ᱠᱤᱫᱟᱹᱧ ᱤᱧ ᱫᱚ᱾ ᱦᱮᱸ, ᱦᱮᱸ, ᱤᱧ ᱦᱚᱸ ᱫᱩᱲᱩᱵ ᱠᱷᱚᱱᱤᱧ ᱜᱷᱚᱞᱴᱟᱣ ᱠᱟᱱᱟ᱾ ᱱᱚᱰᱮ ᱡᱮᱢᱚᱱ ᱢᱤᱫᱴᱟᱝ ᱠᱟᱛᱷᱟ ᱠᱟᱹᱡ ᱪᱟᱞᱟᱝ ᱜᱟᱞᱢᱟᱨᱟᱣ ᱦᱩᱭᱩᱜᱼᱟ, ᱡᱟᱦᱮᱨ᱾ ᱱᱚᱣᱟ ᱥᱚᱵᱫᱚ ᱡᱮᱦᱮᱛᱩ ᱠᱚ ᱵᱮᱱᱟᱣ ᱠᱮᱫᱟ ᱦᱟᱯᱲᱟᱢ ᱠᱚ, ᱡᱟᱦᱮᱨ, ᱡᱟᱦᱮᱨ ᱠᱚ ᱧᱩᱛᱩᱢ ᱟᱫᱟ᱾ ᱡᱟᱦᱮᱨ ᱧᱩᱛᱩᱢ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱰᱮ ᱫᱚ ᱠᱤᱱᱛᱩ ᱟᱫᱷᱭᱟᱛᱢᱤᱠ ᱵᱚᱸᱜᱟ ᱠᱚ, ᱡᱟᱦᱟᱸᱭ ᱠᱚᱫᱚ ᱠᱤᱱᱛᱩ ᱟᱵᱚᱱᱟᱜ ᱡᱟᱦᱮᱨ ᱨᱮᱱᱟᱜ ᱢᱟᱱᱮ ᱫᱚ ᱦᱩᱭᱩᱜ ᱠᱟᱱᱟ, ᱟᱫᱷᱭᱟᱛᱢᱤᱠ ᱫᱚ ᱵᱟᱹᱧ, ᱵᱷᱩᱞ ᱤᱧ ᱞᱟᱹᱭᱫᱟ᱾ ᱱᱚᱰᱮ ᱫᱚ ᱡᱟᱦᱟᱸᱭ ᱵᱚᱸᱜᱟ ᱢᱟᱹᱱᱢᱤ ᱪᱤᱱ ᱛᱮᱠᱚ ᱩᱯᱮᱞ ᱠᱟᱛᱮ ᱦᱮᱡ ᱮᱱᱟ ᱠᱚ, ᱩᱱᱠᱩ ᱵᱚᱸᱜᱟ ᱠᱚ ᱢᱮᱥᱟᱭᱮᱱᱟ ᱢᱟᱱᱣᱟ ᱥᱟᱞᱟᱜ᱾ ᱟᱪᱪᱷᱟ᱾ ᱩᱱᱠᱩ ᱞᱟᱹᱜᱤᱫ ᱛᱮ ᱚᱱᱟ ᱡᱟᱦᱮᱨ, ᱩᱱᱠᱩ ᱧᱩᱢ ᱠᱟᱛᱮ ᱜᱮ ᱠᱤᱱᱛᱩ ᱚᱱᱟ ᱡᱟᱦᱮᱨ ᱫᱚ ᱵᱟᱹᱭᱥᱟᱹᱣ ᱮᱱᱟ᱾ ᱡᱟᱦᱮᱨ ᱫᱚ ᱧᱩᱛᱩᱢ ᱮᱱᱟ᱾ ᱛᱟᱦᱞᱮ ᱱᱚᱰᱮ ᱫᱚ ᱠᱤᱱᱛᱩ ᱡᱟᱦᱮᱨ ᱨᱮᱱᱟᱜ ᱢᱟᱱᱮ ᱫᱚ ᱪᱮᱫ? ᱡᱟᱦᱮᱨ ᱨᱮᱱᱟᱜ ᱦᱩᱭᱩᱜ ᱠᱟᱱᱟ, ᱡᱟ ᱨᱮᱱᱟᱜ ᱥᱚᱵᱫᱚ ᱢᱤᱫᱴᱟᱝ, ᱡᱮᱠᱳᱱᱳ ᱢᱤᱫᱴᱟᱝ ᱡᱤᱱᱤᱥ ᱡᱚᱠᱷᱚᱱ ᱟᱭᱰᱮᱱᱴᱤᱴᱤ ᱵᱚᱱ ᱮᱢᱟ ᱵᱷᱟᱥᱟ ᱨᱮᱱᱟᱜ, ᱢᱤᱫᱴᱟᱝ ᱥᱚᱵᱫᱚ ᱛᱮ ᱠᱤᱱᱛᱩ ᱡᱷᱚᱛᱚᱭ ᱵᱩᱡᱷᱟᱹᱣ ᱦᱚᱪᱚᱭᱟ᱾ ᱱᱚᱣᱟ ᱜᱮ ᱠᱟᱱᱟ, ᱟᱢ ᱫᱚ ᱡᱷᱚᱛᱚ ᱯᱨᱤᱛᱷᱤᱵᱤ ᱨᱮᱱᱟᱜ ᱡᱷᱚᱛᱚ ᱚᱱᱟ ᱥᱚᱨᱴ ᱛᱮ ᱡᱟᱦᱟᱸ ᱠᱚ ᱢᱮᱛᱟᱜᱼᱟ᱾ ᱡᱟ ᱨᱮᱱᱟᱜ ᱢᱟᱱᱮ ᱫᱚ ᱦᱩᱭᱩᱜ ᱠᱟᱱᱟ, ᱛᱟᱦᱞᱮ ᱱᱚᱰᱮ ᱡᱩᱫᱤ ᱟᱵᱚᱱ ᱵᱮᱠᱠᱷᱟᱭᱟᱵᱚᱱ, ᱡᱟ ᱨᱮᱱᱟᱜ ᱢᱟᱱᱮ ᱫᱚ ᱪᱮᱫ? ᱡᱟ ᱦᱩᱭᱩᱜ ᱠᱟᱱᱟ ᱡᱟᱜᱚᱛᱤᱠ ᱥᱚᱠᱛᱤ, ᱵᱟᱝᱞᱟ ᱛᱮ ᱡᱩᱫᱤᱧ ᱞᱟᱹᱭᱟ ᱱᱟ, ᱡᱟᱜᱚᱛᱤᱠ ᱥᱚᱠᱛᱤ ᱨᱮᱱᱟᱜ ᱡᱟᱦᱟᱸ ᱴᱷᱮᱱ ᱢᱮᱱᱟᱜᱼᱟ, ᱡᱟᱦᱟᱸ ᱴᱷᱮᱱ ᱠᱷᱚᱲ ᱵᱚᱱ ᱵᱮᱱᱟᱣ ᱮᱫᱟ, ᱚᱱᱟ ᱫᱚ ᱠᱤᱱᱛᱩ ᱩᱱᱤ ᱵᱚᱸᱜᱟ ᱠᱟᱱᱟᱭ᱾ ᱡᱟᱜᱚᱛᱤᱠ ᱥᱚᱠᱛᱤ ᱩᱱᱤ ᱫᱚᱭ ᱪᱟᱞᱟᱣ ᱮᱫᱟ, ᱢᱟᱱᱮ ᱪᱮᱫ, ᱯᱨᱟᱠᱨᱤᱛᱤᱠ ᱜᱮ ᱤᱭᱟᱹᱭᱮᱫᱟ᱾ ᱡᱟ ᱜᱚᱸᱥᱟᱭ, ᱡᱟ ᱜᱚᱸᱥᱟᱭ ᱦᱚᱸ ᱮᱢᱟᱱ ᱪᱟᱞᱟᱢ ᱠᱟᱱ, ᱦᱟᱛᱟᱝ ᱨᱟᱠᱟᱵ ᱢᱮ ᱜᱚᱸᱥᱟᱭ᱾ ᱟᱫᱚ ᱫᱤᱠᱩ ᱦᱚᱸ ᱠᱤᱱᱛᱩ ᱚᱱᱟ ᱡᱤᱱᱤᱥ ᱫᱚ ᱚᱠᱚᱭ ᱦᱟᱛᱟᱣ ᱠᱟᱫᱟᱭ ᱥᱮ ᱚᱠᱚᱭ ᱴᱷᱮᱱ ᱪᱮᱫ ᱞᱮᱠᱟᱨᱮ ᱪᱟᱞᱟᱣ ᱠᱟᱱᱟ, ᱤᱧ ᱫᱚ ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱛᱟᱹᱣ ᱨᱮᱦᱚᱸ ᱢᱤᱫᱴᱟᱝ ᱟᱭᱰᱤᱭᱟ ᱦᱩᱭᱩᱜᱼᱟ, ᱡᱟ ᱫᱮᱵᱤ ᱥᱚᱨᱵᱚᱵᱷᱩᱛᱮᱥᱩ, ᱩᱱᱠᱩ ᱦᱚᱸ ᱤᱱᱟᱹ ᱥᱚᱵᱫᱚ ᱜᱮᱠᱚ ᱦᱟᱛᱟᱣ ᱠᱮᱫᱟ᱾ ᱟᱵᱚ ᱦᱚᱸ ᱠᱤᱱᱛᱩ ᱱᱚᱰᱮ ᱫᱚ ᱠᱤᱱᱛᱩ ᱞᱮᱱᱫᱮᱱ ᱫᱚ ᱯᱩᱨᱟᱹ ᱦᱩᱭᱩᱜ ᱠᱟᱱᱟ ᱱᱟ, ᱵᱟᱱᱟᱨ ᱥᱚᱵᱫᱚ, ᱵᱟᱱᱟᱨ ᱡᱟᱹᱛᱤ ᱨᱮᱱᱟᱜ᱾ ᱦᱮᱸ, ᱛᱚ ᱚᱠᱟ ᱠᱷᱚᱱ ᱦᱮᱡ ᱟᱠᱟᱱᱟ, ᱚᱱᱟ ᱫᱚ ᱢᱤᱫᱴᱟᱝ ᱢᱟᱱᱛᱟᱨ ᱠᱟᱱᱟ ᱛᱚ᱾ ᱛᱚ ᱢᱟᱱᱛᱟᱨ ᱠᱚᱫᱚ ᱠᱤᱱᱛᱩ ᱚᱠᱟᱛᱮ ᱟᱵᱚ ᱱᱚᱣᱟ ᱫᱷᱟᱹᱨᱛᱤ ᱯᱩᱨᱤ ᱨᱮ ᱡᱟᱜᱟᱣ ᱵᱚᱱ ᱟᱹᱜᱩ ᱫᱟᱲᱮ ᱠᱟᱣᱫᱟ, ᱢᱟᱱᱮ ᱪᱮᱫ, ᱡᱤᱣᱤᱫ ᱡᱟᱜᱟᱣ ᱵᱚᱱ ᱟᱹᱜᱩᱭᱮᱫᱟ᱾ ᱩᱱ ᱫᱚ ᱠᱤᱱᱛᱩ ᱥᱚᱸᱜᱮ ᱥᱚᱸᱜᱮ ᱚᱸᱰᱮ ᱜᱮ ᱦᱚᱲ ᱠᱚ ᱪᱟᱞᱟᱣ ᱟᱠᱟᱱᱟ, ᱩᱱᱠᱩ ᱦᱚᱭᱛᱳ ᱟᱨᱡᱚ ᱵᱟᱠᱷᱟᱱ ᱚᱱᱟᱨᱡᱚ, ᱱᱩᱠᱩᱣᱟᱜ ᱠᱤᱱᱛᱩ ᱚᱱᱟᱨᱡᱚ ᱠᱚᱫᱚ ᱠᱤᱱᱛᱩ ᱵᱟᱠᱚ ᱪᱟᱞᱟᱣ ᱟᱠᱟᱱᱟ᱾ ᱠᱤᱱᱛᱩ ᱟᱨᱡᱚ ᱫᱚᱠᱚ ᱫᱟᱹᱲ ᱦᱮᱡ ᱟᱠᱟᱱᱟ ᱡᱮ ᱚᱱᱟ ᱡᱤᱱᱤᱥ ᱫᱚ, ᱡᱮᱢᱚᱱ ᱥᱚᱛᱤᱫᱟᱦᱚ ᱯᱨᱚᱛᱷᱟ, ᱡᱮᱢᱚᱱ ᱟᱹᱨᱩ ᱯᱷᱮᱨᱟᱣ, ᱡᱮᱢᱚᱱ ᱦᱩᱭᱩᱜ ᱠᱟᱱᱟ ᱵᱟᱞᱞᱚ ᱵᱤᱵᱟᱦᱚ, ᱵᱤᱫᱷᱚᱵᱟ ᱵᱤᱵᱟᱦᱚ, ᱟᱹᱨᱩ ᱯᱷᱮᱨᱟᱣ, ᱱᱚᱣᱟ ᱠᱚᱫᱚ ᱠᱚ ᱫᱟᱹᱲ ᱦᱮᱡ ᱟᱠᱟᱱᱟ ᱠᱚ᱾ ᱚᱱᱟ ᱫᱚ ᱱᱚᱡᱤᱨ ᱞᱮᱠᱟᱧ ᱞᱟᱹᱭ ᱠᱮᱫᱟ, ᱦᱮᱸ᱾ ᱛᱟᱦᱚᱞᱮ ᱱᱚᱰᱮ ᱫᱚ ᱟᱵᱚᱱᱟᱜ ᱠᱷᱮᱛᱨᱮ ᱧᱮᱞ ᱠᱟᱛᱮ ᱜᱮ ᱠᱤᱱᱛᱩ ᱩᱱᱠᱩ ᱠᱚ ᱯᱩᱡᱟᱹ ᱯᱟᱥᱟ ᱨᱮᱱᱟᱜ ᱡᱩᱫᱤ ᱫᱚᱢᱮ ᱟᱯᱮ ᱯᱮ ᱜᱚᱵᱮᱥᱚᱱᱟᱭ ᱛᱟᱵᱚᱱᱟ, ᱢᱤᱫᱴᱟᱝ ᱡᱤᱱᱤᱥ ᱜᱮᱯᱮ ᱧᱟᱢᱟ᱾ ᱞᱟᱹᱭ ᱛᱟᱞᱟᱝ ᱢᱮ᱾ ᱧᱟᱢᱟᱯᱮ ᱡᱮ ᱟᱨᱡᱚ ᱢᱮᱱᱛᱮ ᱡᱟᱦᱟᱸᱭ ᱠᱚ ᱦᱮᱡ ᱞᱮᱱᱟ ᱱᱚᱣᱟ ᱵᱷᱟᱨᱚᱛ ᱵᱚᱨᱥᱚ ᱨᱮ, ᱥᱮ ᱱᱚᱣᱟ ᱠᱚᱨᱮ, ᱩᱱᱠᱩ ᱫᱚ ᱠᱤᱱᱛᱩ ᱠᱳᱱᱳ, ᱢᱟᱱᱮ ᱤᱭᱟᱹ, ᱠᱳᱱᱳ ᱡᱟᱡᱟᱵᱚᱨ ᱡᱟᱹᱛᱤ ᱠᱟᱱᱟ ᱠᱚ᱾ ᱠᱳᱱᱳ ᱥᱛᱷᱟᱭᱤ ᱵᱷᱟᱵᱛᱮ ᱡᱟᱦᱮᱨ ᱦᱚᱸ ᱵᱟᱠᱚ ᱵᱮᱱᱟᱣ ᱠᱟᱫᱟ, ᱪᱮᱫ ᱦᱚᱸ ᱵᱟᱠᱚ ᱵᱮᱱᱟᱣ ᱠᱟᱫᱟ, ᱵᱚᱸᱜᱟ ᱵᱩᱨᱩ ᱦᱚᱸ ᱵᱟᱹᱱᱩᱜ ᱠᱚ ᱛᱟᱠᱚᱣᱟ, ᱪᱮᱫ ᱦᱚᱸ ᱵᱟᱹᱱᱩᱜ ᱠᱚᱣᱟ᱾ ᱩᱱᱠᱩᱣᱟᱜ ᱫᱚ ᱫᱷᱚᱨᱢᱚ ᱢᱤᱫᱴᱟᱝ ᱫᱷᱚᱨᱢᱚ ᱠᱟᱱᱟ, ᱤᱧ ᱡᱩᱫᱤ ᱵᱷᱩᱞ ᱵᱟᱹᱧ ᱞᱟᱹᱭᱮᱫ ᱠᱷᱟᱱ, ᱫᱷᱚᱨᱢᱚ ᱠᱟᱱᱟ ᱠᱷᱟᱹᱞᱤ ᱦᱚᱲ ᱜᱚᱡ᱾ ᱢᱟᱱᱮ ᱥᱚᱛᱤᱫᱟᱦᱚ ᱯᱨᱚᱛᱷᱟ᱾ ᱦᱚᱲ ᱜᱚᱡ᱾ ᱢᱟᱱᱮ ᱱᱚᱨᱚᱢᱮᱫ ᱡᱚᱜᱽᱜᱚ᱾ ᱦᱮᱸ᱾ ᱱᱚᱝᱠᱟᱱᱟᱜ ᱠᱤᱪᱷᱩ ᱠᱤᱪᱷᱩ ᱠᱚ, ᱟᱨ ᱩᱱᱠᱩᱣᱟᱜ ᱠᱷᱮᱛᱨᱮ ᱫᱚ ᱵᱷᱚᱭᱚᱝᱠᱚᱨ ᱵᱷᱚᱭᱚᱝᱠᱚᱨ ᱢᱤᱫᱴᱟᱝ ᱠᱟᱹᱦᱱᱤ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱯᱩᱨᱩᱥ ᱮᱵᱚᱝ ᱱᱟᱨᱤᱭᱟᱜ ᱥᱚᱝᱜᱷᱚᱨᱥᱚ ᱠᱚ ᱟᱹᱜᱩᱭᱮᱫᱟ᱾ ᱟᱫᱚ ᱱᱚᱣᱟ ᱥᱚᱝᱜᱷᱚᱨᱥᱚ ᱠᱷᱚᱱ ᱢᱤᱫᱴᱟᱝ ᱤᱭᱟᱹ ᱠᱚ ᱤᱭᱟᱹᱭᱮᱫᱟ, ᱚᱞᱞᱤᱠ ᱢᱤᱫᱴᱟᱝ ᱠᱟᱹᱦᱱᱤ ᱠᱚ ᱵᱮᱱᱟᱣ ᱮᱫᱟ ᱮᱵᱚᱝ ᱚᱱᱟ ᱛᱟᱞᱟᱨᱮ ᱦᱚᱲ ᱵᱚᱛᱚᱨ ᱦᱚᱪᱚ ᱨᱮᱱᱟᱜ ᱠᱟᱛᱷᱟ ᱠᱚ ᱛᱮᱭᱟᱨ ᱮᱫᱟ, ᱵᱚᱸᱜᱟ ᱠᱚ ᱨᱩᱯ ᱠᱚ ᱮᱢᱟ ᱠᱚ ᱠᱟᱱᱟ ᱱᱚᱝᱠᱟ ᱫᱤᱠ ᱛᱮ᱾ ᱡᱩᱫᱤ ᱱᱩᱠᱩᱣᱟᱜ ᱡᱩᱫᱤ ᱤᱭᱟᱹ ᱵᱟᱝ ᱛᱟᱦᱮᱸ ᱠᱚᱜᱼᱟ, ᱢᱩᱴᱷᱟᱹᱱ, ᱡᱩᱫᱤ ᱩᱱᱠᱩ ᱫᱚ ᱢᱩᱴᱷᱟᱹᱱ ᱱᱤᱭᱮ ᱠᱚ ᱠᱟᱨᱵᱟᱨᱟ᱾ ᱪᱮᱫᱟᱜ ᱢᱩᱴᱷᱟᱹᱱ ᱱᱤᱭᱮ ᱠᱚ ᱠᱟᱨᱵᱟᱨᱟ? ᱠᱟᱨᱚᱱ ᱦᱚᱲ ᱵᱚᱛᱚᱨ ᱦᱚᱪᱚ ᱨᱮᱱᱟᱜ ᱢᱤᱫᱴᱟᱝ ᱵᱚᱸᱜᱟ ᱵᱩᱨᱩ ᱨᱮᱱᱟᱜ ᱨᱩᱯ ᱵᱟᱝ ᱡᱷᱟᱞᱠᱟᱣ ᱜᱟᱱᱚᱜᱼᱟ᱾ ᱵᱟᱝ ᱡᱷᱟᱞᱠᱟᱣ ᱜᱟᱱᱚᱜᱼᱟ᱾ ᱮᱢᱱᱤ ᱯᱨᱚᱠᱨᱤᱛᱤ ᱯᱩᱡᱟᱨᱤ ᱡᱩᱫᱤ ᱠᱚ ᱦᱩᱭ ᱠᱚᱜᱼᱟ, ᱛᱟᱦᱚᱞᱮ ᱠᱤᱱᱛᱩ ᱟᱹᱰᱤ ᱛᱟᱭᱱᱚᱢ ᱨᱮᱠᱚ ᱛᱟᱦᱮᱸ ᱠᱚᱜᱼᱟ ᱯᱩᱨᱟᱹᱴᱟ᱾ ᱦᱮᱸ, ᱦᱮᱸ, ᱦᱮᱸ᱾ ᱱᱩᱠᱩ ᱚᱱᱟ ᱢᱩᱴᱷᱟᱹᱱ ᱵᱮᱱᱟᱣ ᱠᱟᱛᱮ ᱜᱮ ᱠᱤᱱᱛᱩ ᱟᱠᱚ ᱢᱤᱫᱴᱟᱝ ᱤᱭᱟᱹ ᱠᱚ ᱵᱮᱱᱟᱣ ᱠᱟᱫᱟ, ᱫᱷᱚᱨᱢᱚ ᱯᱩᱛᱷᱤ ᱠᱚ ᱵᱮᱱᱟᱣ ᱠᱟᱫᱟ᱾ ᱵᱷᱚᱭᱚᱝᱠᱚᱨ ᱵᱷᱚᱭᱚᱝᱠᱚᱨ ᱢᱤᱫᱴᱟᱝ ᱪᱤᱛᱟᱹᱨ ᱠᱚ ᱥᱟᱵ ᱨᱟᱠᱟᱵ ᱮᱫᱟ ᱢᱩᱴᱷᱟᱹᱱ ᱞᱮᱠᱟᱛᱮ᱾ ᱟᱫᱚ ᱚᱱᱟᱛᱮ ᱦᱚᱲ ᱠᱚ ᱵᱚᱛᱚᱨ ᱦᱚᱪᱚ ᱟᱠᱟᱫ ᱠᱚᱣᱟ, ᱟᱛᱚᱝᱠᱚ ᱦᱚᱪᱚ ᱟᱠᱟᱫ ᱠᱚᱣᱟ᱾ ᱥᱚᱛᱛᱚ ᱡᱩᱜᱽ ᱡᱚᱠᱷᱚᱱ ᱛᱟᱦᱮᱸ ᱠᱟᱱᱟ ᱵᱟᱝ, ᱩᱱ ᱫᱚ ᱡᱷᱚᱛᱚ ᱡᱤᱱᱤᱥ ᱜᱮ ᱠᱤᱱᱛᱩ ᱩᱱᱠᱩ ᱫᱚ ᱦᱚᱲ ᱴᱷᱮᱱ ᱧᱮᱞ ᱟᱠᱟᱫᱟ ᱠᱚ, ᱚᱠᱚᱭ ᱡᱟᱹᱛ ᱠᱚ ᱟᱹᱰᱤ ᱥᱚᱦᱚᱡ ᱥᱚᱨᱚᱞ ᱛᱮᱠᱚ ᱵᱩᱡᱷᱟᱹᱜᱼᱟ᱾ ᱦᱮᱸ, ᱩᱱᱠᱩ ᱴᱷᱮᱱ ᱠᱤᱱᱛᱩ ᱱᱚᱣᱟ ᱠᱚ ᱤᱭᱩᱡᱽ ᱟᱠᱟᱫᱟ᱾ ᱱᱚᱜᱼᱚ ᱱᱚᱝᱠᱟᱱᱟᱜ ᱱᱚᱣᱟ ᱠᱟᱱᱟ ᱤᱭᱟᱹ ᱫᱚ᱾ ᱟᱫᱚ ᱚᱱᱟ ᱛᱮᱫᱚ ᱠᱤᱱᱛᱩ ᱞᱟᱹᱭ ᱞᱮᱠᱷᱟᱱ ᱫᱚ ᱵᱟᱵᱚᱱ ᱞᱟᱹᱭᱟ ᱡᱮ ᱤᱭᱟᱹ ᱠᱟᱱᱟ, ᱩᱱᱠᱩ ᱵᱤᱨᱩᱫᱽᱫᱷᱚ ᱛᱮ ᱤᱧᱤᱧ ᱞᱟᱹᱭᱫᱟ, ᱚᱱᱟ ᱠᱟᱛᱷᱟ ᱫᱚ ᱵᱟᱹᱧ ᱞᱟᱹᱭᱫᱟ᱾ ᱦᱮᱸ᱾ ᱠᱤᱱᱛᱩ ᱚᱱᱟ ᱥᱚᱡᱟᱭ ᱧᱮᱞ ᱟᱠᱟᱱᱟ ᱵᱟᱝ᱾ ᱱᱚᱝᱠᱟᱱᱟᱜ ᱵᱮᱯᱟᱨ ᱦᱩᱭ ᱠᱟᱱᱟ, ᱦᱩᱭ ᱤᱫᱤ ᱠᱟᱱᱟ᱾ ᱟᱫᱚ ᱛᱮᱦᱮᱧ ᱚᱠᱚᱭᱟᱜ ᱠᱟᱱᱟ ᱵᱟᱝ ᱠᱟᱱᱟ ᱥᱚᱵᱫᱚ, ᱚᱱᱟ ᱠᱷᱚᱱ ᱜᱤᱧ ᱤᱫᱤ ᱠᱮᱫᱟ ᱠᱟᱛᱷᱟ ᱛᱮ᱾ ᱦᱮᱸ᱾ ᱟᱫᱚ ᱱᱚᱰᱮ ᱡᱟᱦᱮᱨ ᱨᱮᱱᱟᱜ ᱠᱟᱛᱷᱟᱧ ᱞᱟᱹᱭᱫᱟ, ᱡᱟ ᱜᱚᱸᱥᱟᱭ ᱠᱷᱚᱱ ᱡᱟᱦᱮᱨ, ᱡᱟ ᱜᱚᱸᱥᱟᱭ ᱚᱠᱟᱨᱮ ᱚᱵᱚᱥᱛᱷᱟᱱ ᱢᱮᱱᱟᱜ ᱛᱟᱭᱟ, ᱡᱟ ᱨᱤᱱᱤᱡ ᱜᱚᱸᱥᱟᱭ, ᱢᱟᱱᱮ ᱡᱟᱜᱚᱛᱤᱠ ᱥᱚᱠᱛᱤ ᱨᱤᱱᱤᱡ ᱜᱚᱸᱥᱟᱭ, ᱚᱱᱟᱜᱮ ᱡᱟᱦᱮᱨ, ᱡᱟᱦᱮᱨ ᱢᱟᱱᱮ ᱮᱨ ᱮᱫᱟᱭ᱾ ᱢᱟᱱᱮ ᱥᱨᱤᱥᱴᱤ ᱨᱮᱱᱟᱜ ᱢᱤᱫᱴᱟᱝ ᱦᱚᱨᱟ ᱥᱮᱫ ᱮ ᱮᱨ ᱮᱫᱟ, ᱚᱠᱚᱭ ᱠᱟᱱᱟ ᱩᱱᱤᱜᱮ, ᱚᱱᱟᱜᱮ ᱡᱟᱦᱮᱨ, ᱮᱨ, ᱡᱟ ᱮᱨ, ᱡᱟ ᱮᱨᱟ᱾ ᱮᱨᱟ ᱢᱟᱱᱮ ᱱᱚᱣᱟ ᱫᱚ ᱠᱩᱲᱤ ᱦᱚᱯᱚᱱ ᱥᱮ ᱵᱟᱹᱦᱩ ᱱᱚᱝᱠᱟᱱᱟᱜ ᱠᱟᱛᱷᱟ ᱡᱩᱫᱤ ᱵᱚᱱ ᱩᱭᱦᱟᱹᱨᱟ, ᱛᱟᱦᱞᱮ ᱠᱤᱱᱛᱩ ᱵᱟᱝ ᱜᱟᱱᱚᱜᱼᱟ᱾ ᱩᱞᱴᱟᱹ ᱥᱮᱫ ᱪᱟᱞᱟᱜᱼᱟ᱾ ᱱᱚᱣᱟ ᱫᱚ ᱮᱨ, ᱮᱨ ᱠᱷᱚᱱ ᱮᱨᱟ ᱠᱟᱛᱷᱟ ᱦᱮᱡ ᱟᱠᱟᱱᱟ᱾ ᱚᱱᱟ ᱢᱚᱱᱮ ᱦᱩᱭᱩᱜᱼᱟ᱾ ᱟᱨ ᱡᱩᱫᱤ ᱮᱨᱟ ᱢᱟᱱᱮ ᱵᱟᱹᱦᱩ ᱠᱩᱲᱤ ᱠᱟᱱᱟᱭ, ᱚᱱᱟ ᱫᱚ ᱟᱵᱚᱱᱟᱜ ᱥᱚᱢᱟᱡᱽ ᱵᱮᱵᱚᱥᱛᱷᱟ ᱫᱚ ᱠᱳᱱᱳ ᱵᱚᱸᱜᱟ ᱵᱩᱨᱩ ᱫᱚ ᱵᱟᱠᱚ ᱞᱮᱱᱫᱮᱱ ᱟᱠᱟᱱᱟ, ᱢᱟᱱᱮ ᱡᱟᱶᱟᱭ ᱵᱟᱹᱦᱩ ᱫᱚ ᱵᱟᱠᱚ ᱮᱠᱫᱚᱢ, ᱮᱠᱫᱚᱢ, ᱮᱠᱫᱚᱢ᱾ ᱟᱹᱰᱤ ᱦᱚᱲ ᱵᱷᱩᱞ ᱠᱚ ᱵᱟᱠᱷᱟᱭᱮᱫᱟ ᱱᱚᱣᱟ ᱠᱚ᱾ ᱱᱩᱠᱩ ᱫᱚ ᱡᱷᱚᱛᱚ ᱜᱮ ᱠᱤᱱᱛᱩ ᱰᱟᱺᱜᱩᱣᱟᱹ ᱜᱮ ᱠᱟᱱᱟ ᱠᱚ᱾